ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱵᱷᱮᱡᱽ ᱨᱮᱱᱟᱜ ᱪᱚᱯ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱵᱷᱮᱡᱽ ᱪᱚᱯ ᱵᱮᱱᱟᱣ ᱵᱟᱠᱷᱨᱟ ᱡᱚᱛᱚ ᱠᱷᱚᱱ ᱮᱦᱚᱵ ᱨᱮ ᱤᱧ ᱠᱚᱨᱚᱧ ᱪᱚᱸᱫᱟ ᱟᱠᱟᱫᱼᱟ᱾ ᱠᱚᱨᱚᱭ ᱢᱟ ᱞᱚᱞᱚᱭᱮᱱᱟ, ᱱᱤᱛᱚᱜ ᱵᱟᱫᱟᱢᱤᱧ ᱤᱫᱤ ᱟᱠᱟᱫᱼᱟ, ᱚᱱᱟ ᱛᱟᱞᱟᱛᱤᱧ ᱯᱷᱟᱲᱚ ᱟᱠᱟᱫᱼᱟ, ᱚᱱᱟᱧ ᱯᱷᱨᱟᱭ ᱧᱚᱜᱟ ᱱᱟᱥᱮ ᱫᱷᱟᱨᱟ᱾ ᱱᱚᱜᱼᱚᱭ ᱛᱚᱨᱟ ᱵᱟᱫᱟᱢ ᱢᱟ ᱱᱟᱥᱮ ᱟᱨᱟᱜ ᱮᱱᱟ, ᱱᱤᱛᱚᱜ ᱱᱚᱣᱟᱧ ᱟᱬᱜᱚᱭᱮᱫᱼᱟ᱾ ᱱᱤᱛᱚᱜ ᱯᱮᱱ ᱨᱮ ᱠᱚᱢ ᱫᱷᱟᱨᱟ ᱥᱩᱱᱩᱢᱤᱧ ᱮᱢᱮᱜᱼᱟ᱾ ᱚᱱᱟ ᱫᱚ ᱨᱤᱯᱷᱟᱭᱤᱱᱰ ᱥᱩᱱᱩᱢ ᱠᱟᱱᱟ᱾ ᱥᱩᱱᱩᱢ ᱢᱟ ᱞᱚᱞᱚᱭᱮᱱᱟ, ᱱᱤᱛᱚᱜ ᱯᱚᱧᱪᱚ ᱯᱷᱩᱴᱚᱱᱤᱧ ᱮᱢᱮᱜᱼᱟ, ᱚᱱᱟ ᱥᱟᱞᱟᱜ ᱡᱤᱨᱟᱹᱧ ᱮᱢᱮᱜᱼᱟ᱾ ᱱᱤᱛᱚᱜ ᱫᱚ ᱯᱮᱸᱭᱟᱡᱽ, ᱡᱟᱦᱟᱸ ᱡᱮᱞᱮᱧ ᱡᱮᱞᱮᱧ ᱜᱮᱫ ᱠᱟᱛᱮᱧ ᱫᱚᱦᱚ ᱞᱮᱫ ᱫᱚ, ᱚᱱᱟᱧ ᱮᱢᱮᱜᱼᱟ᱾ ᱟᱨ ᱵᱮᱨᱮᱞ ᱢᱟᱹᱨᱤᱪ, ᱱᱚᱣᱟ ᱠᱟᱹᱴᱤᱡ ᱠᱟᱹᱴᱤᱡ ᱤᱧ ᱜᱮᱫ ᱟᱠᱟᱫᱼᱟ᱾ ᱟᱨᱤᱧ ᱮᱢ ᱟᱠᱟᱫᱼᱟ ᱵᱷᱨᱩᱥᱚᱝᱜᱚ ᱯᱚᱛᱨᱚ, ᱚᱱᱟ ᱦᱚᱸ ᱯᱩᱨᱟᱹ ᱠᱟᱹᱴᱤᱡ ᱠᱟᱹᱴᱤᱡ ᱤᱧ ᱜᱮᱫ ᱟᱠᱟᱫᱼᱟ᱾ ᱱᱤᱛᱚᱜ ᱠᱟᱹᱴᱤᱡ ᱯᱷᱨᱟᱭ ᱧᱚᱜᱮᱭᱟ ᱚᱱᱟ ᱥᱩᱱᱩᱢ ᱨᱮ᱾ ᱵᱮᱥᱤ ᱫᱚ ᱯᱮᱸᱭᱟᱡᱽ ᱫᱚ ᱵᱟᱵᱚᱱ ᱟᱨᱟᱜᱟᱵᱚᱱ᱾ ᱱᱤᱛᱚᱜ ᱫᱚᱧ ᱮᱢᱮᱜᱼᱟ ᱵᱤᱴᱨᱩᱴ, ᱡᱟᱦᱟᱸ ᱱᱚᱝᱠᱟ ᱡᱮᱞᱮᱧ ᱠᱟᱛᱮᱧ ᱜᱮᱫ ᱟᱠᱟᱫᱼᱟ, ᱚᱱᱟᱧ ᱮᱢᱮᱜᱼᱟ᱾ ᱱᱤᱛᱚᱜ ᱫᱚᱧ ᱮᱢᱮᱜᱼᱟ ᱜᱟᱡᱚᱨ, ᱚᱱᱟ ᱦᱚᱸ ᱡᱮᱞᱮᱧ ᱠᱟᱛᱮᱧ ᱜᱮᱫ ᱟᱠᱟᱫᱼᱟ᱾ ᱟᱨ ᱱᱤᱛᱚᱜ ᱱᱚᱣᱟ ᱠᱟᱹᱴᱤᱡ ᱵᱚᱱ ᱯᱷᱨᱟᱭ ᱧᱚᱜᱟᱵᱚᱱ᱾ ᱱᱤᱛᱚᱜ ᱫᱚᱧ ᱮᱢᱮᱜᱼᱟ ᱚᱫᱟ ᱯᱮᱥᱴ᱾ ᱚᱫᱟ ᱯᱮᱥᱴ ᱮᱢ ᱠᱟᱛᱮ ᱱᱤᱛᱚᱜ ᱯᱷᱨᱟᱭᱮᱜᱼᱟ᱾ ᱚᱱᱟ ᱪᱟᱦᱟᱣ ᱠᱷᱟᱱ ᱯᱮ ᱚᱫᱟ ᱠᱟᱹᱴᱤᱡ ᱠᱟᱹᱴᱤᱡ ᱜᱮᱫ ᱠᱟᱛᱮ ᱚᱱᱟ ᱦᱚᱸᱯᱮ ᱮᱢ ᱫᱟᱲᱮᱭᱟᱜᱼᱟ ᱯᱮ᱾ ᱤᱧ ᱫᱚ ᱠᱤᱱᱛᱩ ᱱᱚᱰᱮ ᱯᱮᱥᱴ ᱤᱧ ᱮᱢ ᱟᱠᱟᱫᱼᱟ᱾ ᱱᱤᱛᱚᱜ ᱱᱚᱰᱮ ᱵᱮᱥ ᱴᱷᱤᱠ ᱜᱷᱟᱱᱴᱟᱭᱮᱜᱼᱟ᱾ ᱱᱤᱛᱚᱜ ᱫᱚ ᱵᱩᱞᱩᱝ ᱤᱧ ᱮᱢᱮᱜᱼᱟ, ᱱᱚᱣᱟ ᱫᱚ ᱥᱤᱵᱤᱞ ᱦᱤᱥᱟᱹᱵ ᱨᱮᱱᱟᱜ ᱮᱢ ᱯᱮ᱾ ᱟᱨ ᱱᱚᱰᱮᱧ ᱮᱢᱮᱜᱼᱟ ᱠᱚᱢ ᱫᱷᱟᱨᱟ ᱪᱤᱱᱤ, ᱤᱱᱠᱟᱹ ᱫᱚ ᱴᱮᱥᱴ ᱵᱮᱞᱮᱱᱥ ᱛᱟᱦᱮᱱᱟ᱾ ᱪᱤᱱᱤ ᱫᱚ ᱠᱚᱢ ᱫᱷᱟᱨᱟ ᱜᱤᱧ ᱮᱢ ᱟᱠᱟᱫᱼᱟ᱾ ᱱᱤᱛᱚᱜ ᱤᱧ ᱜᱷᱟᱱᱴᱟᱭᱮᱜᱼᱟ᱾ ᱱᱤᱛᱚᱜ ᱫᱚ ᱜᱮᱥ ᱫᱚ ᱯᱩᱨᱟᱹ ᱠᱚᱢ ᱠᱟᱛᱮ 5 ᱢᱤᱱᱤᱴ ᱵᱟᱠᱷᱨᱟ ᱤᱥᱤᱱᱮᱜ ᱟᱹᱧ᱾ ᱱᱚᱣᱟ ᱫᱚ 5 ᱢᱤᱱᱤᱴ ᱯᱚᱨᱮ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱤᱥᱤᱱᱟ, ᱜᱟᱡᱚᱨ ᱯᱞᱟᱥ ᱵᱤᱴᱨᱩᱴ ᱦᱚᱸ ᱤᱥᱤᱱ ᱟᱠᱟᱱᱟ᱾ ᱱᱤᱛᱚᱜ ᱫᱚ ᱤᱧ ᱟᱹᱲᱩᱧ ᱮᱢᱮᱜᱼᱟ, ᱡᱟᱦᱟᱸ ᱱᱚᱣᱟ ᱫᱚ ᱛᱤᱠᱤ ᱟᱹᱲᱩ ᱠᱟᱱᱟ᱾ ᱱᱚᱣᱟ ᱯᱮᱭᱟ ᱜᱟᱱ ᱛᱤᱠᱤ ᱟᱹᱲᱩ ᱮᱢᱮᱜ ᱟᱹᱧ ᱱᱤᱛᱚᱜ᱾ ᱱᱤᱛᱚᱜ ᱤᱧ ᱢᱮᱥᱟᱭᱟ ᱵᱮᱥ ᱴᱷᱤᱠ᱾ ᱱᱤᱛᱚᱜ ᱤᱧ ᱮᱢᱮᱜᱼᱟ, ᱱᱚᱣᱟ ᱫᱚ ᱫᱷᱚᱱᱤᱭᱟ ᱟᱨ ᱡᱤᱨᱟ ᱯᱟᱣᱰᱟᱨ ᱠᱟᱱᱟ, ᱚᱱᱟᱧ ᱮᱢᱮᱜᱼᱟ᱾ ᱟᱨ ᱱᱚᱣᱟ ᱵᱟᱫᱟᱢ ᱡᱟᱦᱟᱸ ᱯᱷᱨᱟᱭ ᱠᱟᱛᱮ ᱫᱚᱦᱚ ᱞᱮᱱ ᱛᱟᱦᱮᱸ ᱫᱚ, ᱚᱱᱟᱧ ᱮᱢᱮᱜᱼᱟ᱾ ᱟᱨ ᱱᱤᱛᱚᱜ ᱵᱮᱥ ᱴᱷᱤᱠ ᱤᱧ ᱜᱷᱟᱱᱴᱟᱭᱟ᱾ ᱱᱚᱰᱮ ᱵᱤᱴᱨᱩᱴ ᱮᱢ ᱟᱠᱟᱱᱟ, ᱚᱱᱟ ᱠᱷᱟᱹᱛᱤᱨ ᱟᱹᱰᱤ ᱪᱮᱦᱨᱟ ᱠᱟᱞᱟᱨ ᱦᱤᱡᱩᱜ ᱠᱟᱱᱟ ᱱᱚᱣᱟ ᱨᱮᱱᱟᱜ᱾ ᱟᱯᱮ ᱪᱟᱦᱮ ᱠᱷᱟᱱ ᱡᱩᱫᱤ ᱵᱤᱴᱨᱩᱴ ᱵᱟᱯᱮ ᱯᱚᱥᱚᱸᱫᱟ, ᱚᱱᱟ ᱯᱮ ᱥᱠᱤᱯ ᱫᱟᱲᱮᱭᱟᱜᱼᱟ ᱯᱮ, ᱠᱷᱟᱹᱞᱤ ᱜᱟᱡᱚᱨ ᱥᱟᱞᱟᱜ ᱮᱢ ᱨᱮᱦᱚᱸ ᱜᱟᱱᱚᱜ ᱜᱮᱭᱟ᱾ ᱱᱤᱛᱚᱜ ᱫᱚᱧ ᱮᱢᱟ ᱢᱟᱹᱨᱤᱪ ᱜᱩᱸᱰᱟᱹ, ᱚᱱᱟ ᱥᱟᱞᱟᱜ ᱤᱧ ᱮᱢᱟ ᱠᱟᱥᱢᱤᱨᱤ ᱞᱟᱞ ᱢᱤᱨᱪ ᱯᱟᱣᱰᱟᱨ ᱦᱟᱯ ᱪᱟᱢᱚᱪ ᱠᱟᱛᱮ, ᱟᱨ ᱵᱮᱥ ᱴᱷᱤᱠ ᱤᱧ ᱢᱮᱥᱟᱭᱮᱫᱼᱟ᱾ ᱠᱟᱥᱢᱤᱨᱤ ᱞᱟᱞ ᱢᱤᱨᱪ ᱯᱟᱣᱰᱟᱨ ᱫᱚ ᱵᱟᱭ ᱦᱟᱲᱦᱟᱜᱼᱟ, ᱱᱚᱣᱟ ᱫᱚ ᱠᱷᱟᱹᱞᱤ ᱠᱟᱞᱟᱨ ᱵᱟᱠᱷᱨᱟ ᱜᱤᱧ ᱮᱢᱮᱜᱼᱟ᱾ ᱟᱨ ᱢᱟᱹᱨᱤᱪ ᱜᱩᱸᱰᱟᱹ ᱫᱚ ᱟᱯᱮ ᱛᱤᱱᱟᱹᱜ ᱨᱟᱜᱚ ᱡᱚᱢ ᱥᱟᱱᱟᱭᱮᱫ ᱯᱮ, ᱚᱱᱟ ᱦᱤᱥᱟᱹᱵ ᱛᱮ ᱱᱟᱦᱟᱜ ᱮᱢ ᱯᱮ᱾ ᱱᱤᱛᱚᱜ ᱚᱱᱟ ᱵᱮᱥ ᱴᱷᱤᱠ ᱤᱧ ᱢᱮᱥᱟᱭᱮᱜᱼᱟ᱾ ᱱᱚᱣᱟ ᱫᱚ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱫᱚ ᱦᱩᱭᱱᱟ, ᱱᱚᱣᱟᱧ ᱟᱬᱜᱚᱭᱮᱜᱼᱟ᱾ ᱤᱱᱟᱹᱜ ᱛᱮ ᱱᱚᱣᱟ ᱠᱚᱨᱚᱧ ᱪᱚᱸᱫᱟ ᱟᱠᱟᱜᱼᱟ᱾ ᱠᱚᱨᱚ ᱨᱮ ᱥᱩᱱᱩᱢᱤᱧ ᱮᱢᱮᱜᱼᱟ᱾ ᱱᱚᱣᱟ ᱫᱚ ᱰᱤᱯ ᱯᱷᱨᱟᱭ ᱵᱟᱠᱷᱨᱟ᱾ ᱱᱚᱣᱟ ᱫᱚ ᱨᱤᱯᱷᱟᱭᱤᱱ ᱥᱩᱱᱩᱢ ᱠᱟᱱᱟ᱾ ᱥᱩᱱᱩᱢ ᱞᱚᱞᱚ ᱵᱷᱤᱛᱨᱤ ᱛᱮ ᱱᱚᱣᱟ ᱛᱚᱨᱟ ᱤᱧ 2 ᱪᱟᱢᱚᱪ ᱤᱧ ᱤᱫᱤᱭᱟ ᱠᱚᱨᱱᱯᱷᱞᱳᱨ᱾ ᱟᱨ ᱤᱧ 6 ᱪᱟᱢᱚᱪ ᱜᱟᱱ ᱫᱟᱜ ᱤᱧ ᱮᱢᱮᱜᱼᱟ᱾ ᱱᱚᱣᱟ ᱯᱩᱨᱟᱹ ᱯᱚᱛᱨᱟ ᱠᱟᱛᱮ ᱵᱚᱱ ᱵᱮᱱᱟᱣᱟᱵᱚᱱ᱾ ᱱᱚᱜᱼᱚᱭ ᱛᱚᱨᱟ 6 ᱪᱟᱢᱚᱪ ᱫᱟᱜ ᱮᱢ ᱠᱟᱛᱮ ᱱᱚᱝᱠᱟᱧ ᱵᱮᱱᱟᱣ ᱠᱮᱜᱼᱟ᱾ ᱱᱤᱛᱚᱜ ᱫᱚ ᱛᱚᱵᱮ ᱪᱚᱯ ᱵᱚᱱ ᱵᱮᱱᱟᱣ ᱟᱵᱚᱱ᱾ ᱪᱚᱯ ᱵᱮᱱᱟᱣ ᱵᱟᱠᱷᱨᱟ ᱱᱤᱛᱚᱜ ᱟᱹᱞᱩ ᱱᱤᱛᱚᱜ ᱢᱟ ᱨᱟᱲᱮᱡ ᱟᱠᱟᱱᱟ᱾ ᱱᱤᱛᱚᱜ ᱫᱚ ᱛᱤ ᱛᱮ ᱥᱮᱯ ᱤᱧ ᱮᱢᱮᱜᱼᱟ᱾ ᱱᱚᱣᱟ ᱫᱚ ᱤᱧ ᱥᱤᱞᱤᱱᱰᱨᱤᱠᱟᱞ ᱥᱮᱯ ᱤᱧ ᱮᱢᱟ, ᱡᱮᱦᱮᱛᱩ ᱵᱟᱡᱟᱨ ᱪᱮᱫ ᱞᱮᱠᱟ ᱧᱟᱢᱚᱜᱼᱟ ᱚᱱᱟ ᱥᱮᱯ ᱛᱤᱧ ᱵᱮᱱᱟᱣᱮᱜᱼᱟ᱾ ᱟᱯᱮ ᱪᱟᱦᱮ ᱯᱮ ᱜᱩᱞᱟᱹᱭ ᱦᱚᱸᱯᱮ ᱵᱮᱱᱟᱣ ᱫᱟᱲᱮᱭᱟᱜᱼᱟ ᱯᱮ, ᱠᱤᱢᱵᱟ ᱪᱮᱯᱟ ᱱᱟᱥᱮ ᱫᱷᱟᱨᱟ ᱯᱮ ᱵᱮᱱᱟᱣ ᱫᱟᱲᱮᱭᱟᱜᱼᱟ ᱯᱮ᱾ ᱤᱧ ᱫᱚ ᱱᱚᱰᱮ ᱥᱤᱞᱤᱱᱰᱨᱤᱠᱟᱞ ᱥᱮᱯ ᱤᱧ ᱤᱫᱤ ᱟᱠᱟᱫᱼᱟ᱾ ᱤᱧ ᱫᱚ ᱱᱤᱱᱟᱹᱜ ᱥᱮᱬᱟ ᱥᱮᱬᱟᱧ ᱵᱮᱱᱟᱣᱟ, ᱟᱯᱮ ᱪᱟᱦᱮ ᱠᱷᱟᱱ ᱚᱱᱟ ᱡᱤᱞᱤᱧ ᱠᱤᱢᱵᱟ ᱠᱚᱢ ᱦᱚᱸᱯᱮ ᱠᱚᱨᱟᱣ ᱫᱟᱲᱮᱭᱟᱜᱼᱟ ᱯᱮ᱾ ᱱᱤᱛᱚᱜ ᱱᱚᱝᱠᱟ ᱜᱮ ᱡᱚᱛᱚᱧ ᱠᱚᱨᱟᱣᱮᱫᱼᱟ᱾ ᱱᱚᱣᱟ ᱵᱮᱱᱟᱣ ᱟᱹᱰᱤ ᱥᱚᱦᱚᱡᱽ ᱜᱮᱭᱟ, ᱚᱲᱟᱜ ᱨᱮ ᱱᱤᱥᱪᱚᱭ ᱴᱨᱟᱭ ᱯᱮ᱾ ᱟᱨ ᱱᱚᱣᱟ ᱥᱱᱮᱠᱥ ᱴᱟᱭᱤᱯ ᱦᱚᱸᱯᱮ ᱡᱚᱢ ᱫᱟᱲᱮᱭᱟᱜᱼᱟ ᱯᱮ, ᱠᱤᱢᱵᱟ ᱵᱨᱮᱠᱯᱷᱟᱥᱴ ᱦᱚᱸᱯᱮ ᱡᱚᱢ ᱫᱟᱲᱮᱭᱟᱜᱼᱟ ᱯᱮ᱾ ᱮᱠᱷᱮᱱ ᱛᱮ ᱡᱚᱢ ᱟᱹᱰᱤ ᱵᱮᱥ ᱵᱩᱡᱷᱟᱹᱜᱼᱟ, ᱯᱞᱟᱥ ᱡᱚᱫᱤ ᱯᱮ ᱪᱟᱦᱟᱣ ᱯᱮ ᱩᱛᱩ ᱥᱟᱞᱟᱜ ᱦᱚᱸᱯᱮ ᱡᱚᱢ ᱫᱟᱲᱮᱭᱟᱜᱼᱟ ᱯᱮ᱾ ᱱᱚᱣᱟ ᱛᱚᱨᱟ ᱡᱚᱛᱚ ᱵᱮᱱᱟᱣ ᱦᱩᱭ ᱠᱮᱜ ᱟᱹᱧ᱾ ᱱᱤᱛᱚᱜ ᱱᱚᱣᱟ ᱛᱚᱵᱮ ᱵᱚᱱ ᱠᱳᱴᱤᱝ ᱟᱵᱚᱱ᱾ ᱠᱳᱴᱤᱝ ᱵᱟᱠᱷᱨᱟ ᱱᱚᱛᱮ ᱤᱫᱤ ᱟᱠᱟᱫ ᱵᱨᱮᱰ ᱠᱨᱚᱢᱥ᱾ ᱱᱚᱣᱟ ᱵᱨᱮᱰ ᱠᱨᱚᱢᱥ ᱪᱮᱫ ᱞᱮᱠᱟ ᱵᱮᱱᱟᱣ ᱚᱱᱟ ᱧᱮᱞ ᱵᱟᱠᱷᱨᱟ ᱰᱤᱥᱠᱨᱤᱯᱥᱚᱱ ᱠᱤᱢᱵᱟ ᱟᱭ ᱵᱟᱴᱚᱱ ᱨᱮᱯᱮ ᱧᱮᱞ ᱫᱟᱲᱮᱭᱟᱜᱼᱟ ᱯᱮ, ᱵᱷᱤᱰᱤᱭᱳ ᱢᱮᱱᱟᱜᱼᱟ, ᱚᱱᱟ ᱧᱮᱞ ᱯᱮ᱾ ᱟᱨ ᱱᱚᱣᱟ ᱠᱟᱹᱴᱤᱡ ᱞᱟᱛᱟᱨ ᱨᱮ ᱡᱚᱢᱟ ᱟᱠᱟᱱᱟ, ᱚᱱᱟ ᱠᱷᱟᱹᱛᱤᱨ ᱠᱟᱹᱴᱤᱡ ᱪᱟᱢᱚᱪ ᱛᱤᱧ ᱜᱷᱟᱱᱴᱟ ᱧᱚᱜᱮᱜᱼᱟ, ᱡᱟᱦᱟᱸ ᱱᱤᱛᱚᱜ ᱠᱚᱨᱱᱯᱷᱞᱳᱨ ᱛᱮ ᱡᱟᱦᱟᱸ ᱵᱚᱱ ᱢᱮᱥᱟ ᱵᱮᱱᱟᱣ ᱞᱮᱫ ᱛᱟᱦᱮᱸ ᱫᱚᱵᱚᱱ᱾ ᱱᱤᱛᱚᱜ ᱫᱚ ᱢᱤᱫᱴᱤᱡ ᱟᱹᱞᱩ ᱤᱫᱤ ᱠᱟᱛᱮ ᱯᱨᱚᱛᱷᱚᱢ ᱚᱱᱟ ᱠᱚᱨᱱᱯᱷᱞᱳᱨ ᱫᱟᱜ ᱨᱮ ᱮᱢ ᱤᱧ᱾ ᱱᱚᱣᱟ ᱫᱚ ᱢᱤᱫᱴᱮᱡ ᱚᱴᱷᱟ ᱴᱟᱭᱤᱯ ᱮ ᱠᱟᱹᱢᱤᱭᱟ᱾ ᱮᱢ ᱠᱟᱛᱮ ᱡᱟᱦᱟᱸ ᱵᱚᱱ ᱢᱮᱱᱟ ᱵᱨᱮᱰ ᱠᱨᱚᱢᱥ, ᱚᱸᱰᱮᱧ ᱮᱢᱮᱜᱼᱟ᱾ ᱱᱚᱣᱟ ᱢᱤᱫᱴᱤᱡ ᱛᱤ ᱫᱚ ᱵᱟᱹᱧ ᱠᱚᱨᱟᱣᱮᱜᱼᱟ, ᱵᱚᱨᱚᱝ ᱢᱤᱫᱴᱤᱡ ᱛᱤ ᱛᱮ ᱠᱚᱨᱟᱣ ᱞᱮᱠᱷᱟᱱ ᱞᱟᱴᱠᱟᱜᱼᱟ᱾ ᱚᱱᱟ ᱠᱷᱟᱹᱛᱤᱨ ᱵᱷᱤᱱᱟᱹ ᱵᱷᱤᱱᱟᱹ ᱛᱤ ᱛᱤᱧ ᱠᱚᱨᱟᱣᱮᱜᱼᱟ᱾ ᱢᱤᱫᱴᱤᱡ ᱛᱤ ᱛᱮ ᱡᱩᱫᱤ ᱠᱚᱨᱱᱯᱷᱞᱳᱨ ᱫᱟᱜ ᱨᱤᱧ ᱵᱩᱰᱟᱹᱣᱮᱫ ᱠᱷᱟᱱ, ᱟᱨ ᱢᱤᱫᱴᱤᱡ ᱛᱤ ᱫᱚ ᱤᱧ ᱵᱨᱮᱰ ᱠᱨᱚᱢᱥ ᱤᱧ ᱠᱳᱴᱤᱝᱮᱜᱼᱟ᱾ ᱱᱚᱣᱟ ᱛᱮ ᱢᱤᱫ ᱫᱷᱟᱣ ᱠᱳᱴᱤᱝ ᱢᱟ ᱦᱩᱭᱱᱟ᱾ ᱱᱤᱛᱚᱜ ᱠᱨᱟᱧᱪᱤᱱᱮᱥ ᱵᱟᱠᱷᱨᱟ ᱤᱧ ᱟᱨ ᱢᱤᱫ ᱫᱷᱟᱣ ᱤᱧ ᱠᱳᱴᱤᱝ ᱮᱭᱟ᱾ ᱮᱠᱪᱩᱭᱮᱞᱤ ᱫᱚ ᱵᱟᱨᱭᱟ ᱠᱳᱴᱤᱝ ᱞᱮᱱᱠᱷᱟᱱ ᱜᱮ ᱵᱮᱥ ᱜᱟᱱᱚᱜᱼᱟ, ᱠᱨᱟᱧᱪᱤ ᱦᱚᱸ ᱵᱩᱡᱷᱟᱹᱜᱼᱟ᱾ ᱟᱨ ᱡᱩᱫᱤ ᱵᱨᱮᱰ ᱠᱨᱟᱢᱥ ᱵᱟᱹᱱᱩᱜᱼᱟ, ᱛᱚᱵᱮ ᱟᱯᱮ ᱱᱚᱣᱟ ᱵᱮᱥᱚᱱ ᱛᱮᱦᱚᱸ ᱯᱮ ᱪᱷᱟᱬᱟᱣ ᱫᱟᱲᱮᱭᱟᱜᱼᱟ ᱯᱮ᱾ ᱱᱚᱣᱟ ᱛᱮ ᱵᱟᱨ ᱡᱮᱠᱷᱟ ᱢᱟ ᱠᱳᱴᱤᱝ ᱮᱱᱟ, ᱱᱤᱛᱚᱜ ᱟᱨ ᱯᱮ ᱡᱮᱠᱷᱟᱧ ᱠᱳᱴᱤᱝ ᱮᱜᱼᱟ᱾ ᱢᱤᱱᱤᱢᱟᱢ ᱵᱟᱨ ᱡᱮᱠᱷᱟ ᱠᱳᱴᱤᱝ ᱞᱮᱠᱷᱟᱱ ᱦᱚᱸ ᱜᱟᱱᱚᱜ ᱜᱮᱭᱟ, ᱠᱤᱱᱛᱩ ᱱᱚᱰᱮ ᱯᱮ ᱡᱮᱠᱷᱟᱧ ᱠᱳᱴᱤᱝ ᱮᱜᱼᱟ, ᱪᱤᱠᱟᱹᱛᱮ ᱮᱠᱥᱴᱨᱟ ᱠᱨᱤᱥᱯᱤ ᱵᱩᱡᱷᱟᱹᱜᱼᱟ, ᱚᱱᱟ ᱠᱷᱟᱹᱛᱤᱨ᱾ ᱱᱚᱣᱟ ᱵᱮᱥᱚᱱ ᱛᱮ ᱠᱚᱨᱟᱣ ᱩᱱᱟᱹᱜ ᱠᱨᱤᱥᱯᱤ ᱵᱟᱭ ᱵᱩᱡᱷᱟᱹᱜᱼᱟ, ᱤᱧ ᱚᱱᱟ ᱠᱷᱟᱹᱛᱤᱨ ᱵᱨᱮᱰ ᱠᱨᱟᱢᱥ ᱜᱤᱧ ᱯᱨᱮᱯᱷᱟᱨ ᱟᱯᱮᱭᱟ᱾ ᱱᱤᱛᱚᱜ ᱱᱚᱝᱠᱟ ᱜᱮ ᱧᱮᱞ ᱯᱮ, ᱡᱚᱛᱚᱧ ᱠᱚᱨᱟᱣ ᱜᱮᱭᱟ᱾ ᱱᱤᱛᱚᱜ ᱛᱚᱵᱮ ᱥᱩᱱᱩᱢ ᱨᱮᱵᱚᱱ ᱪᱷᱟᱬᱟᱣ ᱟᱵᱚᱱ᱾ ᱱᱚᱣᱟ ᱛᱚᱨᱟ ᱥᱩᱱᱩᱢ ᱢᱟ ᱢᱟᱲᱟᱝ ᱴᱷᱤᱠ ᱞᱚᱞᱚ ᱟᱠᱟᱱᱟ᱾ ᱱᱤᱛᱚᱜ ᱫᱚ ᱢᱤᱫᱴᱮᱡ ᱢᱤᱫᱴᱮᱡ ᱠᱟᱛᱮᱧ ᱮᱢᱮᱜᱼᱟ᱾ ᱱᱚᱣᱟ ᱪᱷᱟᱬᱟ ᱵᱟᱠᱷᱨᱟ ᱜᱮᱥ ᱫᱚ ᱱᱟᱦᱟᱜ ᱞᱮᱛᱟᱲ ᱜᱮ ᱦᱟᱭ ᱯᱷᱞᱮᱢ ᱨᱮ ᱠᱚᱨᱟᱣ ᱠᱟᱜ ᱯᱮ, ᱵᱟᱝᱠᱷᱟᱱ ᱫᱚ ᱞᱟᱛᱟᱨ ᱨᱮ ᱞᱟᱴᱠᱟᱣᱜᱼᱟ᱾ ᱱᱤᱛᱚᱜ ᱱᱚᱣᱟ ᱪᱮᱛᱟᱱ ᱨᱮ ᱱᱚᱝᱠᱟ ᱥᱩᱱᱩᱢᱤᱧ ᱮᱢᱟᱜ ᱠᱟᱱᱟ ᱱᱚᱣᱟ ᱠᱟᱹᱧᱪᱚ ᱛᱮ᱾ ᱟᱨ ᱱᱚᱝᱠᱟ ᱵᱟᱹᱭ ᱵᱟᱹᱭ ᱛᱤᱧ ᱜᱷᱟᱱᱴᱟᱣᱟᱜ ᱠᱟᱱᱟ, ᱮᱱᱠᱷᱟᱱ ᱫᱚ ᱜᱚᱴᱟ ᱯᱟᱲᱟ ᱤᱭᱩᱱᱤᱯᱷᱚᱨᱢ ᱠᱟᱞᱟᱨ ᱦᱤᱡᱩᱜᱼᱟ᱾ ᱚᱱᱟ ᱱᱟᱥᱮ ᱫᱷᱟᱨᱟ ᱠᱟᱹᱴᱤᱡ ᱠᱟᱞᱟᱨ ᱦᱮᱡ ᱞᱮᱱᱠᱷᱟᱱ, ᱟᱨᱟᱜ ᱫᱷᱟᱨᱟ ᱠᱟᱞᱟᱨ ᱦᱮᱡ ᱞᱮᱱᱠᱷᱟᱱ ᱚᱱᱟᱧ ᱟᱬᱜᱚ ᱠᱟᱜᱼᱟ᱾ ᱱᱚᱣᱟ ᱦᱩᱭᱩᱜ ᱵᱟᱠᱷᱨᱟ ᱟᱹᱰᱤ ᱠᱚᱢ ᱴᱟᱭᱤᱢ ᱮ ᱤᱫᱤᱭᱟ᱾ ᱟᱯᱮ ᱚᱲᱟᱜ ᱨᱮ ᱱᱤᱥᱪᱚᱭ ᱵᱮᱱᱟᱣ ᱵᱤᱰᱟᱹᱣ ᱯᱮ, ᱪᱮᱫ ᱞᱮᱠᱟ ᱯᱮ ᱵᱩᱡᱷᱟᱹᱣ ᱠᱮᱫᱟ ᱠᱚᱢᱮᱱᱴ ᱠᱟᱛᱮ ᱱᱤᱥᱪᱚᱭ ᱢᱮᱱ ᱯᱮ᱾ ᱱᱚᱣᱟ ᱛᱚᱨᱟ ᱵᱮᱥ ᱫᱷᱟᱨᱟ ᱠᱟᱞᱟᱨ ᱦᱮᱡ ᱮᱱᱟ, ᱱᱤᱛᱚᱜ ᱱᱚᱣᱟᱧ ᱟᱬᱜᱚᱭᱮᱫᱼᱟ᱾ ᱯᱩᱨᱟᱹ ᱢᱟᱨᱠᱮᱴ ᱨᱮ ᱧᱟᱢᱚᱜ ᱞᱮᱠᱟ ᱧᱮᱞᱚᱜ ᱠᱟᱱᱟ᱾ ᱱᱤᱛᱚᱜ ᱱᱚᱝᱠᱟ ᱜᱮ ᱟᱨ ᱡᱟᱦᱟᱸ ᱛᱤᱱᱟᱹᱜ ᱢᱮᱱᱟᱜᱼᱟ ᱡᱚᱛᱚᱧ ᱪᱷᱟᱬᱟᱣᱮᱫᱼᱟ᱾ ᱱᱚᱣᱟ ᱛᱟᱭᱚᱢ ᱱᱚᱣᱟ ᱦᱚᱸ ᱠᱟᱞᱟᱨ ᱦᱮᱡ ᱮᱱᱟ, ᱟᱹᱰᱤ ᱵᱮᱥ ᱧᱮᱞᱚᱜ ᱠᱟᱱᱟ᱾ ᱱᱤᱛᱚᱜ ᱱᱚᱣᱟ ᱦᱚᱸᱧ ᱨᱚᱞᱮᱜᱼᱟ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱱᱤᱥᱪᱚᱭ ᱢᱮᱱ ᱯᱮ, ᱚᱲᱟᱜ ᱨᱮ ᱱᱤᱥᱪᱚᱭ ᱵᱮᱱᱟᱣ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱯᱮ ᱢᱮᱱᱟᱜ ᱯᱮᱭᱟ, ᱱᱟᱣᱟ ᱜᱮ ᱯᱮ ᱧᱮᱞᱮᱜᱼᱟ ᱯᱮ, ᱛᱚᱵᱮ ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱠᱟᱛᱮ ᱚᱱᱟ ᱵᱮᱞ ᱟᱭᱠᱚᱱ ᱵᱚᱴᱚᱱ ᱠᱞᱤᱠ ᱠᱟᱜ ᱯᱮ, ᱮᱱᱠᱷᱟᱱ ᱫᱚ ᱱᱟᱣᱟ ᱱᱟᱣᱟ ᱵᱷᱤᱰᱤᱭᱳ ᱦᱮᱡ ᱞᱮᱱᱠᱷᱟᱱ ᱟᱯᱮ ᱴᱷᱮᱱ ᱢᱟᱲᱟᱝ ᱱᱳᱴᱤᱯᱷᱤᱠᱮᱥᱚᱱ ᱥᱮᱱᱚᱜᱼᱟ᱾